ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱡᱟᱦᱟᱸ ᱛᱤᱱᱟᱹᱜ ᱱᱟᱦᱟᱜ ᱟᱞᱮ ᱱᱚᱣᱟ ᱛᱤᱞᱠᱟᱹ ᱵᱟᱵᱟ ᱚᱯᱮᱨᱟ ᱯᱮ ᱵᱩᱠ ᱟᱠᱟᱜᱼᱟ, ᱛᱚ ᱩᱱᱠᱩ ᱠᱚᱢᱤᱴᱤ ᱞᱟᱹᱜᱤᱫ ᱟᱹᱰᱤ ᱤᱢᱯᱚᱨᱴᱮᱱᱴ ᱢᱮᱥᱮᱡᱽ ᱠᱟᱱᱟ, ᱟᱹᱰᱤ ᱤᱢᱯᱚᱨᱴᱮᱱᱴ ᱱᱤᱭᱩᱡᱽ ᱠᱟᱱᱟ᱾ ᱛᱚ ᱱᱚᱣᱟ ᱵᱷᱤᱰᱤᱭᱳ ᱱᱟᱦᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱞᱮ ᱠᱚᱠᱤᱲᱳ ᱥᱟᱨ ᱱᱟᱦᱟᱜ, ᱟᱞᱮ ᱮᱢᱰᱤ ᱥᱟᱨ ᱱᱟᱦᱟᱜ ᱪᱮᱫ ᱮ ᱢᱮᱱ ᱦᱚᱪᱚᱭᱮᱜᱼᱟ᱾ ᱢᱟᱱᱮ ᱵᱮᱯᱟᱨ ᱫᱚ ᱱᱚᱝᱠᱟᱭᱮᱱᱟ, ᱠᱤᱪᱷᱩ ᱮᱡᱮᱱᱴ ᱠᱚ ᱱᱚᱝᱠᱟ ᱢᱮᱱᱟᱜ ᱠᱚᱣᱟ, ᱡᱟᱦᱟᱸ ᱠᱤ ᱛᱤᱞᱠᱟᱹ ᱵᱟᱵᱟ ᱚᱯᱮᱨᱟ ᱯᱨᱳᱜᱨᱟᱢ ᱠᱚ ᱵᱩᱠ ᱟᱠᱟᱫᱼᱟ, ᱠᱤᱱᱛᱩ ᱢᱟᱹᱞᱤᱠ ᱫᱚ ᱮᱰᱵᱷᱟᱱᱥ ᱦᱚᱸ ᱵᱟᱭ ᱧᱟᱢ ᱠᱟᱜᱼᱟ ᱥᱮ ᱠᱳᱱᱳ ᱮᱜᱽᱨᱤᱢᱮᱱᱴ ᱠᱚ ᱵᱟᱭ ᱦᱩᱭ ᱠᱚᱜᱼᱟ᱾ ᱚᱱᱟ ᱠᱷᱟᱹᱛᱤᱨ ᱟᱫᱚ ᱢᱟᱹᱞᱤᱠ ᱟᱡ ᱜᱤᱫᱽᱨᱟᱹ ᱯᱮᱢᱮᱱᱴ ᱨᱮ ᱠᱤᱪᱷᱩ ᱯᱨᱚᱵᱞᱮᱢᱮ ᱯᱷᱮᱥᱮᱜᱼᱟ, ᱡᱟᱦᱟᱸ ᱠᱷᱟᱹᱛᱤᱨ ᱟᱫᱚ ᱱᱟᱜ ᱱᱚᱣᱟ ᱟᱡ ᱢᱮᱢᱮᱱ ᱥᱟᱱᱟᱭᱮ ᱠᱟᱱᱟ᱾ ᱢᱟᱱᱮ ᱱᱟᱦᱟᱜ ᱡᱟᱦᱟᱸ ᱛᱤᱱᱟᱹᱜ ᱯᱨᱳᱜᱨᱟᱢ ᱦᱩᱭᱩᱜ ᱠᱟᱱᱟ, ᱡᱟᱦᱟᱸ ᱠᱚᱨᱮ ᱯᱨᱳᱜᱨᱟᱢ ᱦᱩᱭᱩᱜ ᱠᱟᱱᱟ ᱢᱤᱢᱤᱫᱴᱟᱝ ᱮᱡᱮᱱᱴ ᱛᱷᱨᱳ ᱛᱮ, ᱩᱱᱠᱩ ᱫᱚ ᱱᱚᱝᱠᱟᱭᱮᱫᱼᱟ ᱠᱚ, ᱯᱩᱭᱥᱟᱹ ᱫᱚᱠᱚ ᱤᱫᱤ ᱪᱟᱵᱟ ᱠᱟᱜ ᱠᱟᱱᱟ ᱟᱨ ᱱᱚᱰᱮ ᱢᱟᱹᱞᱤᱠ ᱫᱚ ᱱᱟᱦᱟᱜ ᱵᱟᱠᱚ ᱵᱟᱰᱟᱭ ᱦᱚᱪᱚᱭᱮ ᱠᱟᱱᱟ᱾ ᱦᱮᱸ, ᱢᱟᱱᱮ ᱡᱟᱦᱟᱸ ᱛᱤᱱᱟᱹᱜ ᱜᱮ ᱱᱚᱣᱟ ᱚᱯᱮᱨᱟ ᱛᱟᱢ, ᱠᱳᱢᱯᱟᱱᱤ ᱛᱟᱢ ᱢᱤᱫᱴᱟᱝ ᱵᱮᱱᱟᱣ ᱞᱟᱹᱜᱤᱫ ᱛᱮᱠᱷᱟᱱ ᱢᱤᱫᱴᱟᱝ ᱯᱩᱸᱡᱤ ᱫᱚᱨᱠᱟᱨ, ᱟᱨ ᱯᱩᱸᱡᱤ ᱫᱚ ᱱᱟᱦᱟᱜ ᱢᱟᱹᱞᱤᱠ ᱠᱚᱠᱚ ᱮᱢᱟ, ᱦᱮᱸ ᱪᱮ? ᱠᱤᱪᱷᱩ ᱱᱟᱦᱟᱜ ᱯᱷᱤᱞᱰ ᱢᱮᱱᱮᱡᱟᱨ ᱠᱚ ᱱᱚᱝᱠᱟ ᱢᱮᱱᱟᱜ ᱠᱚᱣᱟ, ᱡᱟᱦᱟᱸ ᱠᱤ ᱩᱱᱠᱩ ᱫᱚ ᱡᱤᱨᱳ ᱤᱱᱵᱷᱮᱥᱴ, ᱠᱷᱟᱹᱞᱤ ᱟᱠᱚ ᱫᱚ ᱯᱷᱤᱞᱰ ᱠᱚ ᱧᱟᱢᱮᱜᱼᱟ ᱟᱨ ᱯᱷᱤᱞᱰ ᱧᱟᱢ ᱠᱟᱛᱮ ᱠᱚᱢᱤᱴᱤ ᱥᱟᱞᱟᱜ ᱠᱚ ᱜᱟᱞᱢᱟᱨᱟᱜ ᱠᱟᱱᱟ ᱟᱨ ᱠᱚ ᱨᱮᱴ ᱠᱚᱠᱚ ᱯᱷᱟᱭᱥᱟᱞᱟᱭᱮᱜᱼᱟ ᱟᱨ ᱮᱰᱵᱷᱟᱱᱥ ᱠᱚᱠᱚ ᱦᱟᱛᱟᱣᱮᱜᱼᱟ ᱟᱨ ᱢᱟᱹᱞᱤᱠ ᱫᱚ ᱱᱟᱦᱟᱜ ᱵᱟᱭ ᱵᱟᱰᱟᱭᱟ᱾ ᱟᱫᱚ ᱚᱱᱟ ᱫᱚ ᱛᱟᱭᱚᱢ ᱛᱮ ᱱᱟᱦᱟᱜ ᱞᱟᱹᱭᱟ ᱡᱮ ᱱᱟᱦᱟᱜ ᱱᱤᱱᱟᱹᱜ ᱛᱟᱹᱨᱤᱠᱷ ᱫᱚ ᱱᱟᱦᱟᱜ ᱤᱧᱤᱧ ᱥᱟᱵ ᱟᱠᱟᱫᱼᱟ, ᱠᱤᱱᱛᱩ ᱢᱟᱹᱞᱤᱠ ᱫᱚ ᱱᱟᱦᱟᱜ ᱮᱰᱵᱷᱟᱱᱥ ᱦᱚᱸ ᱵᱟᱭ ᱧᱟᱢᱟ, ᱢᱟᱹᱞᱤᱠ ᱫᱚ ᱱᱟᱦᱟᱜ ᱮᱰᱵᱷᱟᱱᱥ ᱦᱚᱸ ᱵᱟᱭ ᱧᱟᱢᱮᱜᱼᱟ ᱟᱨ ᱮᱜᱽᱨᱤᱢᱮᱱᱴ ᱦᱚᱸ ᱱᱟᱦᱟᱜ ᱠᱚᱢᱤᱴᱤ ᱵᱟᱠᱚ ᱧᱟᱢᱮᱜᱼᱟ᱾ ᱚᱱᱟᱛᱮ ᱱᱟᱦᱟᱜ ᱠᱤᱪᱷᱩ ᱜᱟᱱ ᱯᱨᱳᱜᱨᱟᱢ ᱠᱚᱨᱮ ᱱᱚᱝᱠᱟ ᱯᱨᱚᱵᱞᱮᱢ ᱮ ᱯᱷᱮᱥ ᱠᱮᱜᱼᱟ, ᱡᱟᱦᱟᱸ ᱠᱤ ᱱᱟᱦᱟᱜ ᱟᱞᱮᱭᱤᱡ ᱮᱢᱰᱤ ᱥᱟᱨ ᱮ ᱞᱟᱹᱭ ᱠᱮᱜᱼᱟ ᱡᱮ ᱱᱚᱝᱠᱟ ᱱᱚᱝᱠᱟ ᱟᱵᱚ ᱫᱤᱥᱚᱢ ᱦᱚᱲ ᱵᱚᱱ ᱵᱟᱰᱟᱭ ᱦᱚᱪᱚ ᱠᱚᱣᱟ᱾ ᱛᱚ ᱟᱡ ᱱᱚᱝᱠᱟ ᱯᱨᱚᱵᱞᱮᱢ ᱮ ᱯᱷᱮᱥ ᱠᱮᱜᱼᱟ ᱡᱮ ᱟᱞᱮᱨᱮᱱ ᱯᱷᱤᱞᱰ ᱢᱮᱱᱮᱡᱟᱨ ᱠᱚ ᱚᱸᱰᱮ ᱯᱷᱤᱞᱰ ᱠᱷᱚᱱᱟᱜ ᱱᱟᱦᱟᱜ ᱠᱚᱢᱤᱴᱤ ᱴᱷᱮᱱ ᱠᱷᱚᱱᱟᱜ ᱯᱩᱭᱥᱟᱹ ᱫᱚ ᱛᱤᱱᱟᱹᱜ ᱠᱚ ᱤᱫᱤ ᱠᱟᱜᱼᱟ, ᱚᱱᱟ ᱨᱮᱱᱟᱜ ᱠᱳᱱᱳ ᱦᱤᱥᱟᱹᱵ ᱵᱟᱭ ᱧᱟᱢ ᱠᱟᱜᱼᱟ ᱱᱚᱣᱟ ᱮᱢᱰᱤ ᱥᱟᱨ ᱫᱚ᱾ ᱟᱞᱮ ᱠᱚᱠᱤᱞᱳ ᱥᱟᱨ ᱱᱟᱦᱟᱜ ᱠᱚᱢᱤᱴᱤ ᱥᱟᱞᱟᱜ ᱨᱚᱯᱚᱲᱟ ᱡᱮ ᱤᱧ ᱫᱚ ᱱᱩᱱᱟᱹᱜ ᱯᱩᱭᱥᱟᱹᱧ ᱧᱟᱢᱟ, ᱟᱫᱚ ᱠᱚᱢᱤᱴᱤ ᱠᱚ ᱞᱟᱹᱭᱟ, "ᱵᱟᱝᱟ, ᱟᱞᱮ ᱫᱚ ᱱᱩᱱᱟᱹᱜ ᱯᱩᱭᱥᱟᱹ ᱞᱮ ᱮᱢ ᱟᱠᱟᱫᱼᱟ᱾" ᱠᱚᱠᱤᱞᱳ ᱥᱟᱨ ᱮ ᱠᱩᱞᱤ ᱠᱮᱫ ᱠᱚᱣᱟ ᱡᱮ, "ᱚᱠᱚᱭ ᱯᱮ ᱮᱢ ᱠᱟᱣᱫᱮᱭᱟ?" "ᱵᱟᱝᱟ, ᱟᱯᱮᱭᱤᱡ ᱢᱮᱱᱮᱡᱟᱨ ᱞᱮ ᱮᱢ ᱠᱟᱣᱫᱮᱭᱟ᱾" ᱟᱫᱚ ᱚᱱᱮ ᱚᱱᱠᱟ ᱱᱟᱦᱟᱜ ᱛᱟᱵᱚᱱ ᱯᱨᱚᱵᱞᱮᱢ ᱯᱷᱮᱥ ᱟᱠᱟᱱᱟ᱾ ᱟᱫᱚ ᱡᱟᱦᱟᱸ ᱠᱷᱟᱹᱛᱤᱨ ᱱᱟᱦᱟᱜ ᱢᱟᱹᱞᱤᱠ ᱠᱚ ᱯᱩᱭᱥᱟᱹ ᱵᱟᱭ ᱧᱟᱢ ᱟᱠᱟᱫᱼᱟ, ᱡᱟᱦᱟᱸᱭ ᱠᱤ ᱯᱩᱭᱥᱟᱹ ᱨᱤᱱᱤᱡ ᱦᱚᱠ ᱫᱚ ᱠᱟᱱᱟᱭ ᱱᱟᱦᱟᱜ ᱢᱟᱹᱞᱤᱠ, ᱦᱮᱸ ᱪᱮ? ᱡᱮᱦᱮᱛᱩ ᱱᱟᱦᱟᱜ ᱯᱩᱭᱥᱟᱹᱭ ᱤᱱᱵᱷᱮᱥᱴ ᱟᱠᱟᱫ ᱛᱮ ᱢᱤᱫᱴᱟᱝ ᱯᱟᱨᱴᱤ ᱛᱮᱭᱟᱨ ᱟᱠᱟᱫᱼᱟᱭ, ᱟᱨ ᱢᱟᱹᱞᱤᱠ ᱫᱚ ᱯᱩᱭᱥᱟᱹ ᱵᱟᱭ ᱧᱟᱢ ᱛᱮ ᱮᱴᱟᱜ ᱦᱚᱲ ᱠᱚ ᱧᱟᱢᱟ ᱯᱩᱭᱥᱟᱹ, ᱱᱚᱣᱟ ᱫᱚ ᱵᱟᱝ ᱴᱷᱤᱠᱚᱜ ᱠᱟᱱᱟ᱾ ᱟᱫᱚ ᱚᱱᱠᱟ ᱟᱠᱟᱱᱟ ᱵᱮᱯᱟᱨ ᱫᱚ᱾ ᱛᱚ ᱫᱮᱞᱟ ᱟᱫᱚ ᱟᱡᱟᱜ ᱢᱚᱪᱟ ᱠᱷᱚᱱᱟᱜ ᱜᱮᱵᱚᱱ ᱟᱸᱡᱚᱢ ᱞᱮᱜᱮ ᱪᱮᱫ ᱠᱚᱭ ᱞᱟᱹᱭᱮᱜᱼᱟ᱾ ᱥᱟᱱᱟᱢ ᱠᱚᱜᱮ ᱡᱚᱦᱟᱨ᱾ ᱟᱹᱞᱤᱧ ᱜᱮ MD ᱛᱤᱞᱠᱟᱹ ᱵᱟᱵᱟ ᱚᱯᱮᱨᱟ ᱠᱚᱠᱲᱟᱹᱥᱟᱨ᱾ ᱟᱨ ᱢᱤᱫᱴᱟᱝ ᱛᱮᱦᱮᱧᱟᱜ ᱱᱤᱭᱩᱡᱽ ᱫᱚ ᱱᱟᱜ ᱢᱤᱫᱴᱟᱝ ᱥᱮᱯᱟᱨᱮᱴ ᱱᱤᱭᱩᱡᱽ᱾ ᱠᱟᱛᱷᱟ ᱫᱚ ᱦᱩᱭᱩᱜ ᱠᱟᱱᱟ, ᱟᱞᱮ ᱛᱤᱞᱠᱟᱹ ᱵᱟᱵᱟ ᱚᱯᱮᱨᱟ ᱡᱟᱦᱟᱸᱭ ᱵᱮᱝᱜᱚᱞ ᱡᱷᱟᱲᱠᱷᱚᱸᱰ ᱨᱮᱱ ᱠᱚᱢᱤᱴᱤ ᱠᱚ ᱮᱡᱮᱱᱴ ᱛᱷᱨᱳ ᱨᱮᱠᱚ ᱵᱩᱠ ᱟᱠᱟᱫᱼᱟ, ᱮᱰᱵᱷᱟᱱᱥ ᱠᱚ ᱮᱢ ᱟᱠᱟᱫᱼᱟ, ᱚᱱᱞᱟᱭᱤᱱ ᱨᱮ ᱵᱟᱝᱠᱷᱟᱱ ᱯᱮ ᱯᱷᱳᱱ ᱨᱮᱠᱚ ᱮᱢ ᱟᱠᱟᱫᱼᱟ ᱮᱡᱮᱱᱴ ᱠᱚ᱾ ᱟᱨ ᱩᱱᱠᱩᱧ ᱱᱮᱦᱚᱨ ᱟᱠᱚ ᱠᱟᱱᱟ, ᱩᱱᱠᱩ ᱫᱚ ᱰᱟᱭᱨᱮᱠᱴ MD Tilka ᱵᱟᱵᱟ ᱚᱯᱮᱨᱟ ᱥᱟᱞᱟᱜ ᱠᱚ ᱨᱚᱯᱚᱲ ᱢᱟ ᱟᱨ ᱮᱜᱽᱨᱤᱢᱮᱱᱴ ᱠᱚᱠᱚ ᱤᱫᱤ ᱛᱚᱨᱟᱭ ᱢᱟ᱾ ᱟᱫᱚ ᱥᱟᱨ, ᱱᱚᱣᱟ ᱫᱚ ᱪᱮᱫ ᱯᱨᱚᱵᱞᱮᱢ ᱦᱩᱭᱩᱜ ᱠᱟᱱᱟ ᱚᱱᱟ? ᱯᱨᱚᱵᱞᱮᱢ ᱫᱚ ᱦᱩᱭᱩᱜ ᱠᱟᱱᱟ, ᱮᱡᱮᱱᱴ ᱠᱚᱠᱚ ᱠᱚᱞ ᱠᱚ ᱥᱟᱵ ᱠᱟᱜ ᱠᱟᱱᱟ, ᱢᱮᱱᱠᱷᱟᱱ ᱫᱚ ᱤᱧ ᱫᱚ ᱵᱟᱹᱧ ᱵᱟᱲᱟᱭ ᱡᱚᱝ ᱠᱟᱱᱟ᱾ ᱟᱪᱪᱷᱟ, ᱟᱪᱪᱷᱟ᱾ ᱢᱮᱱᱠᱷᱟᱱ ᱤᱧ ᱫᱚ ᱱᱚᱛᱮ ᱨᱤᱧ ᱥᱟᱵᱮᱜᱼᱟ, ᱟᱠᱚ ᱚᱱᱟ ᱰᱤᱥᱴᱟᱨᱵᱚᱜ ᱠᱟᱱᱟ᱾ ᱟᱨ ᱚᱱᱟ ᱩᱱᱠᱩ ᱫᱚ ᱥᱟᱵ ᱠᱟᱛᱮ ᱤᱧ ᱫᱚ ᱵᱟᱠᱚ ᱡᱚᱲᱟᱣᱤᱧ ᱠᱟᱱᱟ ᱡᱮ ᱱᱤᱱᱟᱹᱜ ᱮᱰᱵᱷᱟᱱᱥ ᱤᱫᱤ ᱠᱮᱜᱼᱟ ᱥᱮ ᱪᱤᱠᱟ ᱠᱟᱱᱟ, ᱵᱟᱠᱚ ᱞᱟᱹᱭᱟᱹᱧ ᱠᱟᱱᱟ᱾ ᱟᱫᱚ ᱢᱤᱫ ᱫᱤᱱ ᱢᱟᱲᱟᱝ ᱞᱟᱦᱟ ᱨᱮᱠᱚ ᱢᱮᱛᱟᱹᱧ, ᱤᱱᱟᱹ ᱠᱟᱛᱮ ᱯᱨᱚᱵᱞᱮᱢᱚᱜ ᱠᱟᱱᱟ ᱥᱮ᱾ ᱦᱳᱭ, ᱦᱳᱭ᱾ ᱚᱱᱟ ᱠᱷᱟᱹᱛᱤᱨ ᱡᱚᱛᱚ ᱠᱚᱧ ᱡᱚᱲᱟᱣ ᱟᱠᱚ ᱠᱟᱱᱟ ᱵᱚᱭᱦᱟ ᱠᱚ ᱟᱨ ᱠᱚᱢᱤᱴᱤ ᱵᱚᱭᱦᱟ ᱠᱚ ᱡᱚᱛᱚ, ᱢᱟ ᱟᱯᱮ ᱠᱚ ᱡᱚᱛᱚᱧ ᱞᱟᱹᱭ ᱟᱯᱮ ᱠᱟᱱᱟ, ᱡᱚᱛᱚ ᱟᱞᱮ ᱥᱟᱞᱟᱜ ᱡᱳᱜᱟᱡᱳᱜᱽ ᱯᱮ᱾ ᱰᱟᱭᱨᱮᱠᱴ ᱢᱟᱹᱞᱤᱠ᱾ ᱰᱟᱭᱨᱮᱠᱴ ᱢᱟᱹᱞᱤᱠ ᱥᱟᱞᱟᱜ ᱡᱳᱜᱟᱡᱳᱜᱽ ᱯᱮ᱾ ᱚᱱᱟ ᱚᱸᱰᱮ ᱱᱚᱢᱵᱚᱨ ᱠᱚ ᱱᱟᱦᱟᱜ ᱮᱢᱚᱜ ᱠᱟᱱᱟ᱾ ᱵᱟᱠᱷᱟᱱ ᱦᱟᱯᱮᱱ ᱫᱤᱱ ᱨᱮ ᱚᱱᱟ ᱪᱮᱫ ᱯᱨᱚᱵᱞᱮᱢ ᱦᱩᱭᱩᱜᱼᱟ? ᱵᱷᱚᱵᱤᱥᱥᱚᱛ ᱨᱮ ᱡᱩᱫᱤ ᱯᱨᱚᱵᱞᱮᱢ ᱦᱩᱭᱩᱜᱼᱟ, ᱚᱱᱟ ᱫᱚ ᱤᱧ ᱫᱚ ᱵᱟᱹᱧ ᱨᱮᱥᱯᱚᱱᱥᱤᱵᱚᱞᱚᱜᱼᱟ᱾ ᱪᱮᱫᱟᱜ ᱥᱮ ᱟᱯᱮ ᱮᱡᱮᱱᱴ ᱯᱮ ᱮᱢᱟ ᱠᱟᱣᱫᱮ, ᱤᱧ ᱢᱟ ᱵᱟᱯᱮ ᱮᱢᱟ ᱠᱟᱣᱫᱮ, ᱤᱧ ᱥᱟᱞᱟᱜ ᱨᱚᱯᱚᱲ ᱦᱚᱸ ᱵᱟᱯᱮ ᱨᱚᱯᱚᱲᱚᱜ ᱠᱟᱱᱟ᱾ ᱦᱳᱭ, ᱦᱳᱭ, ᱦᱳᱭ᱾ ᱟᱠᱚᱣᱟᱜ ᱪᱮᱛᱟᱱ ᱨᱮᱵᱮᱱ ᱱᱤᱨᱵᱷᱚᱨ, ᱡᱩᱫᱤ ᱵᱟᱭ ᱤᱫᱤ ᱯᱮᱭᱟ, ᱤᱧ ᱫᱚ ᱵᱟᱭ ᱞᱟᱹᱭᱟᱹᱧᱟ᱾ ᱢᱟᱱᱮ ᱠᱷᱟᱹᱞᱤ ᱠᱷᱟᱹᱞᱤ ᱛᱮ ᱢᱤᱫᱴᱟᱝ ᱯᱟᱨᱴᱤ ᱦᱚᱸ ᱵᱞᱮᱢᱚᱜᱼᱟ, ᱯᱟᱨᱴᱤ ᱵᱟᱭ ᱵᱞᱮᱢᱚᱜᱼᱟ, ᱪᱮᱫᱟᱜ ᱤᱧ ᱴᱷᱮᱱ ᱟᱭᱤᱱ ᱨᱮᱫᱚ ᱵᱟᱠᱚ ᱫᱟᱲᱮᱭᱟᱜᱼᱟ᱾ ᱪᱮᱫᱟᱜ ᱤᱧ ᱥᱟᱞᱟᱜ ᱢᱟ ᱵᱟᱠᱚ ᱨᱚᱯᱚᱲ ᱠᱟᱱᱟ ᱥᱮ᱾ ᱦᱳᱭ, ᱦᱳᱭ᱾ ᱟᱠᱚ ᱫᱚ ᱮᱡᱮᱱᱴ, ᱟᱯᱮ ᱠᱚᱢᱤᱴᱤ ᱵᱟᱞᱟ ᱜᱮᱯᱮ ᱵᱚᱫᱱᱟᱢᱚᱜᱼᱟ ᱡᱟᱛᱨᱟ ᱵᱟᱭ ᱪᱟᱞᱟᱣ ᱞᱮᱱᱠᱷᱟᱱ ᱫᱚ᱾ ᱦᱳᱭ, ᱦᱳᱭ᱾ ᱦᱮᱸ, ᱮᱡᱮᱱᱴ ᱠᱚᱣᱟᱜ ᱫᱚ ᱪᱮᱫ ᱩᱠᱩᱱᱟ ᱩᱱᱤ ᱢᱟ ᱱᱟᱦᱟᱜ? ᱫᱤᱱᱟᱹᱢ ᱢᱟᱹᱞᱤᱠ ᱥᱟᱞᱟᱜ ᱯᱮ, ᱩᱱ ᱡᱟᱭᱜᱟ ᱢᱟᱹᱞᱤᱠ ᱯᱮ ᱯᱟᱱᱛᱮᱭᱟ, ᱢᱟᱹᱞᱤᱠ ᱚᱱᱟ ᱵᱟᱭ, ᱤᱧ ᱵᱟᱹᱧ ᱵᱟᱰᱟᱭ ᱡᱚᱝ ᱠᱟᱱᱟ᱾ ᱦᱳᱭ, ᱦᱳᱭ᱾ ᱵᱟᱹᱧ ᱵᱟᱰᱟᱭᱟ, ᱮᱰᱵᱷᱟᱱᱥ ᱤᱧ ᱴᱷᱮᱱ ᱵᱟᱹᱪᱩᱜ ᱟᱱᱟ, ᱟᱨ ᱤᱧᱟᱹᱜ ᱥᱤᱞ ᱥᱤᱜᱽᱱᱮᱪᱟᱨ ᱛᱮᱦᱚᱸ ᱮᱜᱽᱨᱤᱢᱮᱱᱴ ᱦᱚᱸ ᱵᱟᱹᱧ ᱵᱷᱮᱡᱟ ᱟᱠᱟᱫ ᱯᱮᱭᱟ᱾ ᱤᱧ ᱫᱚ ᱡᱚᱛᱚ ᱤᱧ ᱮᱜᱽᱨᱤᱢᱮᱱᱴ ᱤᱧ ᱵᱷᱮᱡᱟᱭᱟ, ᱤᱧ ᱥᱟᱞᱟᱜ ᱜᱮ ᱨᱚᱯᱚᱲ ᱯᱮ, ᱤᱧᱟᱹᱜ ᱥᱤᱞ ᱥᱤᱜᱽᱱᱮᱪᱟᱨ ᱛᱮᱜᱮ ᱡᱚᱛᱚ ᱠᱟᱹᱢᱤ ᱦᱩᱭᱩᱜᱼᱟ᱾ ᱟᱫᱚ ᱢᱮᱱ ᱨᱤᱡᱤᱱ ᱫᱚ ᱱᱟᱦᱟᱜ ᱦᱩᱭᱩᱜ ᱠᱟᱱᱟ, ᱢᱟᱱᱮ ᱡᱟᱦᱟᱸ ᱛᱤᱱᱟᱹᱜ ᱜᱮ ᱠᱚᱢᱤᱴᱤ ᱢᱮᱱᱟᱜ ᱟᱠᱟᱫ ᱠᱚᱣᱟ, ᱢᱟᱱᱮ ᱮᱡᱮᱱᱴ ᱛᱷᱨᱩ ᱛᱮ ᱡᱟᱦᱟᱸ ᱠᱚ ᱮᱜᱽᱨᱤᱢᱮᱱᱴ ᱮᱜᱼᱟ, ᱟᱫᱚ ᱱᱤᱛᱚᱜ ᱫᱚ ᱰᱟᱭᱨᱮᱠᱴ ᱰᱟᱭᱨᱮᱠᱴ ᱢᱟᱹᱞᱤᱠ ᱥᱟᱞᱟᱜ ᱜᱮ ᱨᱚᱯᱚᱲ ᱯᱮ᱾ ᱮᱢᱰᱤ ᱥᱟᱨ ᱥᱟᱞᱟᱜ᱾ ᱮᱢᱰᱤ ᱥᱟᱨ ᱥᱟᱞᱟᱜ ᱨᱚᱯᱚᱲ ᱯᱮ᱾ ᱟᱨ ᱮᱜᱽᱨᱤᱢᱮᱱᱴ ᱠᱚ ᱤᱫᱤ ᱛᱚᱨᱟᱭ ᱯᱮ᱾ ᱦᱳᱭ, ᱦᱳᱭ, ᱢᱟᱹᱞᱤᱠ ᱴᱷᱮᱱ᱾ ᱢᱟᱹᱞᱤᱠ ᱴᱷᱮᱱ ᱮᱜᱽᱨᱤᱢᱮᱱᱴ, ᱟᱨ ᱮᱴᱟᱜᱟᱜ ᱮᱜᱽᱨᱤᱢᱮᱱᱴ ᱵᱟᱝ ᱪᱟᱹᱞᱩᱜᱼᱟ ᱚᱱᱟ ᱫᱚ᱾ ᱱᱚᱣᱟ ᱱᱟᱜ ᱥᱠᱨᱤᱱ ᱪᱮᱛᱟᱱ ᱨᱮ ᱥᱟᱨ ᱛᱤᱠᱤᱱᱟᱜ, ᱢᱮᱱᱮᱡᱟᱨ ᱥᱟᱨ ᱛᱟᱠᱚᱣᱟᱜ ᱢᱳᱵᱟᱭᱤᱞ ᱱᱚᱢᱵᱚᱨ ᱱᱟᱦᱟᱜ ᱯᱮ ᱧᱮᱞ ᱫᱟᱲᱮᱭᱟᱜ ᱠᱟᱱᱟ᱾ ᱦᱳᱭ᱾ ᱱᱚᱣᱟ ᱢᱳᱵᱟᱭᱤᱞ ᱱᱚᱢᱵᱚᱨ ᱨᱮ ᱟᱯᱮ ᱰᱟᱭᱨᱮᱠᱴ ᱡᱳᱜᱟᱡᱳᱜᱽ᱾ ᱛᱚ ᱠᱚᱢᱤᱴᱤ ᱥᱟᱞᱟᱜ ᱡᱳᱜᱟᱡᱳᱜᱽ ᱠᱟᱛᱮ ᱢᱟᱱᱮ ᱮᱰᱵᱷᱟᱱᱥ ᱠᱚᱠᱚ ᱦᱟᱛᱟᱣᱮᱜᱼᱟ, ᱠᱤᱱᱛᱩ ᱢᱟᱹᱞᱤᱠ ᱴᱷᱮᱱ ᱵᱟᱠᱚ ᱵᱷᱮᱡᱟᱭᱟ, ᱵᱟᱭ ᱵᱷᱮᱡᱟᱭᱟ, ᱵᱟᱭ ᱵᱟᱲᱟᱭ ᱫᱟᱲᱮᱭᱟᱜᱼᱟ᱾ ᱟᱨ ᱵᱷᱮᱡᱟ ᱦᱚᱸ ᱵᱟᱠᱚ ᱵᱷᱮᱡᱟᱭᱮᱜᱼᱟ᱾ ᱦᱳᱭ, ᱢᱟᱹᱞᱤᱠ ᱦᱚᱸ ᱡᱩᱫᱤ ᱱᱚᱛᱮ ᱨᱮ ᱟᱡ ᱢᱟᱱᱮ ᱚᱱᱟ ᱰᱮᱴ ᱨᱮ ᱮᱴᱟᱜ ᱨᱮ ᱯᱨᱳᱜᱨᱟᱢ ᱮ ᱥᱟᱵᱟ, ᱛᱟᱦᱚᱞᱮ ᱦᱟᱸᱰᱮ ᱦᱟᱱᱠᱩ ᱠᱚ ᱯᱷᱟᱸᱥᱟᱜ ᱠᱟᱱᱟ ᱥᱮ ᱠᱚᱢᱤᱴᱤ᱾ ᱟᱫᱚ ᱱᱚᱣᱟ ᱵᱷᱤᱰᱤᱭᱳ ᱨᱮᱱᱟᱜ ᱢᱮᱱ ᱢᱚᱠᱥᱚᱫ ᱫᱚ ᱦᱩᱭᱩᱜ ᱠᱟᱱᱟ ᱰᱟᱭᱨᱮᱠᱴ ᱢᱟᱹᱞᱤᱠ ᱥᱟᱞᱟᱜ᱾ ᱢᱟᱹᱞᱤᱠ ᱥᱟᱞᱟᱜ ᱡᱳᱜᱟᱡᱳᱜᱽ ᱯᱮ᱾ ᱟᱨ ᱢᱟᱹᱞᱤᱠ ᱴᱷᱮᱱᱟᱜ ᱮᱜᱽᱨᱤᱢᱮᱱᱴ ᱠᱚ ᱤᱫᱤ ᱯᱮ᱾ ᱦᱳᱭ, ᱦᱳᱭ᱾ ᱯᱚᱭᱥᱟ ᱯᱚᱛᱨᱚ ᱠᱟᱨᱵᱟᱨ ᱦᱚᱸ ᱡᱚᱛᱚ ᱢᱟᱹᱞᱤᱠ ᱥᱟᱞᱟᱜ ᱜᱮ ᱠᱟᱨᱵᱟᱨ ᱯᱮ᱾ ᱥᱟᱨ, ᱟᱨ ᱡᱟᱦᱟᱸ ᱱᱤᱛᱚᱜ ᱫᱷᱟᱹᱵᱤᱡ ᱛᱮ ᱢᱟ ᱱᱟᱦᱟᱜ ᱟᱨᱦᱚᱸ 60% ᱯᱨᱳᱜᱨᱟᱢ ᱵᱟᱹᱠᱤ ᱢᱮᱱᱟᱜ ᱟᱠᱟᱫ ᱜᱮᱭᱟ᱾ ᱛᱚ ᱳᱭᱮᱥᱴ ᱵᱮᱝᱜᱚᱞ ᱥᱮᱫ ᱨᱮ, ᱡᱷᱟᱲᱠᱷᱚᱸᱰ ᱥᱮᱫ ᱨᱮᱦᱚᱸ ᱠᱚ ᱮᱜᱽᱨᱤᱢᱮᱱᱴ ᱟᱠᱟᱫᱼᱟ, ᱢᱟᱱᱮ ᱮᱡᱮᱱᱴ ᱛᱷᱨᱳ ᱛᱮ, ᱟᱠᱚ ᱠᱚ ᱪᱮᱫ ᱵᱤᱱ ᱢᱮᱛᱟ ᱠᱚᱣᱟ? ᱟᱠᱚ ᱡᱟᱦᱟᱸ ᱠᱚᱠᱚ ᱮᱜᱽᱨᱤᱢᱮᱱᱴ ᱟᱠᱟᱫᱟ᱾ ᱦᱳᱭ, ᱱᱤᱛᱚᱜ ᱛᱮᱦᱮᱧ ᱠᱷᱚᱱᱟᱜ ᱡᱟᱦᱟᱸ ᱚᱱᱞᱟᱭᱤᱱ ᱛᱮ ᱮᱜᱽᱨᱤᱢᱮᱱᱴ ᱵᱟᱝ ᱫᱚ ᱮᱡᱮᱱᱴ ᱛᱷᱨᱳ ᱜᱮ ᱮᱜᱽᱨᱤᱢᱮᱱᱴ ᱠᱟᱜ, ᱢᱟᱱᱮ ᱩᱱᱠᱩᱧ ᱱᱮᱦᱚᱨ ᱟᱠᱚ ᱠᱟᱱᱟ, ᱩᱱᱠᱩ ᱫᱚ ᱰᱟᱭᱨᱮᱠᱴ ᱤᱧ ᱥᱟᱞᱟᱜ ᱠᱚ ᱡᱳᱜᱟᱡᱳᱜᱽ ᱢᱟ᱾ ᱛᱩᱨᱟᱹᱱᱛ ᱠᱚ ᱡᱳᱜᱟᱡᱳᱜᱽ ᱢᱟ᱾ ᱟᱨ ᱤᱧ ᱱᱚᱰᱮ ᱢᱳᱵᱟᱭᱤᱞ ᱱᱚᱢᱵᱚᱨ ᱤᱧ ᱮᱢᱚᱜ ᱠᱟᱜ ᱠᱟᱱᱟ, ᱟᱨ ᱤᱧ ᱥᱟᱞᱟᱜ ᱡᱳᱜᱟᱡᱳᱜᱽ ᱠᱟᱛᱮ ᱡᱚᱛᱚ ᱚᱱᱟ ᱠᱟᱹᱢᱤ ᱠᱚ ᱯᱷᱚᱭᱥᱟᱞᱟᱭ ᱢᱟᱠᱚ᱾ ᱡᱟᱦᱟᱸ ᱛᱤᱱᱟᱹᱜ ᱱᱟᱦᱟᱜ ᱦᱮᱸ᱾ ᱮᱜᱽᱨᱤᱢᱮᱱᱴ ᱟᱠᱟᱫ, ᱡᱟᱦᱟᱸ ᱛᱤᱱᱟᱹᱜ 10, 20 ᱮᱱ, 50 ᱮᱱ, ᱡᱟᱦᱟᱸ ᱮᱜᱽᱨᱤᱢᱮᱱᱴ ᱟᱠᱟᱱᱟ, ᱩᱱᱠᱩ ᱫᱚ ᱰᱟᱭᱨᱮᱠᱴ ᱤᱧ ᱥᱟᱞᱟᱜ ᱠᱚ ᱨᱚᱯᱚᱲ ᱢᱟ, ᱤᱱᱟᱹᱠᱷᱟᱱ ᱡᱚᱛᱚ ᱯᱷᱟᱭᱱᱟᱞᱚᱜᱼᱟ᱾ ᱟᱨ ᱵᱟᱝᱠᱷᱟᱱ ᱫᱚ ᱡᱩᱫᱤ ᱵᱷᱚᱵᱤᱥᱥᱚᱛ ᱨᱮ ᱯᱟᱨᱴᱤ ᱟᱠᱚ ᱯᱟᱦᱴᱟ ᱡᱩᱫᱤ ᱵᱟᱠᱚ ᱨᱚᱯᱚᱲᱟ ᱤᱧ ᱥᱟᱞᱟᱜ, ᱮᱜᱽᱨᱤᱢᱮᱱᱴ ᱵᱟᱠᱚ ᱤᱫᱤᱭᱟ, ᱢᱮᱱᱠᱷᱟᱱ ᱡᱩᱫᱤ ᱯᱟᱨᱴᱤ ᱵᱟᱭ ᱪᱟᱞᱟᱜᱼᱟ, ᱚᱱᱟ ᱫᱚ ᱤᱧ ᱫᱚ ᱵᱟᱹᱧ ᱨᱮᱥᱯᱚᱱᱥᱤᱵᱚᱞᱚᱜᱼᱟ ᱩᱱ ᱡᱚᱠᱷᱟᱜ ᱫᱚ᱾ ᱪᱮᱫᱟᱜ ᱥᱮ ᱩᱱ ᱡᱚᱠᱷᱟᱜ ᱤᱧ ᱛᱮᱫᱚ ᱡᱮ ᱟᱠᱚ ᱤᱧ ᱡᱷᱟᱹᱞᱤ ᱠᱚᱣᱟ, ᱤᱧ ᱥᱟᱞᱟᱜ ᱵᱟᱠᱚ ᱫᱟᱲᱮᱭᱟᱜᱼᱟ᱾ ᱪᱮᱫᱟᱜ ᱥᱮ ᱤᱧ ᱥᱟᱞᱟᱜ ᱢᱟ ᱨᱚᱯᱚᱲ ᱜᱮ ᱵᱟᱝ, ᱮᱜᱽᱨᱤᱢᱮᱱᱴ ᱜᱮ ᱵᱟᱝ᱾ ᱟᱨ ᱤᱧᱟᱹᱜ ᱥᱤᱞ ᱮᱵᱚᱝ ᱥᱤᱜᱽᱱᱮᱪᱟᱨ ᱛᱮ ᱮᱜᱽᱨᱤᱢᱮᱱᱴ ᱦᱩᱭᱩᱜᱼᱟ᱾ ᱦᱳᱭ᱾ ᱛᱚ ᱥᱚᱛᱚᱱᱛᱨᱚ ᱵᱷᱟᱵᱮ ᱡᱟᱦᱟᱸ ᱮᱜᱽᱨᱤᱢᱮᱱᱴ ᱦᱩᱭ ᱠᱚᱜᱼᱟ, ᱚᱱᱟ ᱫᱚ ᱡᱟᱦᱟᱸᱭ ᱦᱚᱸᱭ ᱢᱮᱱ ᱫᱟᱲᱮᱭᱟᱜᱼᱟ, "ᱵᱟᱝ, ᱛᱤᱞᱠᱟᱹ ᱵᱟᱵᱟ ᱚᱯᱮᱨᱟ ᱵᱟᱭ ᱥᱮᱴᱮᱨ ᱞᱮᱱᱟ᱾" ᱠᱤᱱᱛᱩ ᱮᱡᱮᱱᱴ ᱢᱟᱫᱽᱫᱷᱚᱢ ᱛᱮ ᱮᱜᱽᱨᱤᱢᱮᱱᱴ ᱫᱚ ᱱᱚᱣᱟ ᱫᱚ ᱟᱹᱰᱤ ᱢᱟᱨᱟᱝ, ᱢᱟᱱᱮ, ᱫᱚᱨᱠᱟᱨ ᱯᱟᱲᱟᱜᱼᱟ ᱩᱱᱤ ᱦᱚᱸ ᱯᱷᱨᱚᱰ ᱜᱚᱫ ᱠᱟᱜᱼᱟ᱾ ᱦᱳᱭ, ᱦᱳᱭ᱾ ᱦᱳᱭ, ᱦᱳᱭ᱾ ᱛᱚ ᱱᱚᱝᱠᱟ ᱦᱚᱸ ᱦᱩᱭᱩᱜ ᱠᱟᱱᱟ᱾ ᱛᱚ ᱥᱟᱨ ᱛᱤᱠᱤᱱᱟᱜ ᱢᱮᱱ ᱫᱚ ᱱᱟᱦᱟᱜ, ᱡᱟᱦᱟᱸᱭ ᱯᱮ ᱮᱜᱽᱨᱤᱢᱮᱱᱴ ᱟᱠᱟᱫ ᱮᱡᱮᱱᱴ ᱛᱷᱨᱳ ᱛᱮ, ᱯᱨᱳᱜᱨᱟᱢ ᱵᱟᱝ ᱦᱩᱭ ᱟᱠᱟᱱᱟ, ᱟᱜᱟᱢ ᱫᱤᱱ ᱨᱮ ᱦᱩᱭᱩᱜ ᱨᱮᱭᱟᱜ ᱢᱮᱱᱟᱜᱼᱟ, ᱛᱚ ᱛᱩᱨᱟᱹᱱᱛ ᱱᱚᱣᱟ ᱥᱟᱨ ᱛᱤᱠᱤᱱ ᱥᱟᱞᱟᱜ ᱰᱟᱭᱨᱮᱠᱴᱞᱤ ᱡᱳᱜᱟᱡᱳᱜᱽ ᱯᱮ᱾ ᱦᱳᱭ᱾ ᱢᱟ ᱛᱚᱵᱮ᱾ ᱢᱟ ᱛᱚᱵᱮ ᱥᱟᱨ᱾ ᱛᱚ ᱱᱚᱜᱼᱚ ᱱᱚᱝᱠᱟ ᱛᱟᱵᱚᱱ, ᱟᱨ ᱵᱟᱝ ᱞᱮᱴ ᱠᱟᱛᱮ, ᱵᱟᱝ ᱵᱤᱞᱚᱢ ᱠᱟᱛᱮ, ᱟᱹᱰᱤ ᱩᱥᱟᱹᱨᱟ ᱛᱟᱵᱚᱱ ᱡᱚᱦᱟᱨ ᱜᱮ᱾ ᱟᱞᱮ ᱛᱤᱞᱠᱟᱹ ᱵᱟᱵᱟ ᱚᱯᱮᱨᱟ ᱨᱮ ᱛᱤᱱᱟᱹᱜ ᱤᱭᱩᱴᱩᱵᱟᱨ ᱢᱮᱱᱟᱜ ᱠᱚᱣᱟ, ᱡᱚᱛᱚ ᱦᱚᱲ ᱢᱮᱱᱟᱜ ᱞᱮᱭᱟ᱾ ᱯᱟᱵᱽᱞᱤᱠ ᱠᱟᱱᱟ, ᱢᱤᱫ ᱥᱟᱶᱛᱮ ᱱᱟᱜ ᱧᱮᱞ ᱧᱟᱢᱟ᱾ ᱢᱟ ᱥᱟᱨ ᱛᱚᱵᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱵᱮᱱᱟᱣ ᱠᱮᱜᱼᱟ ᱞᱮ ᱟᱨ ᱥᱟᱨ ᱛᱚ ᱟᱸᱡᱚᱢ ᱠᱮᱜᱼᱟ ᱵᱚᱱ ᱡᱟᱦᱟᱸ ᱠᱤ ᱟᱞᱮ ᱛᱤᱞᱠᱟᱹ ᱵᱟᱵᱟ ᱚᱯᱮᱨᱟ ᱨᱤᱱᱤᱡ MD ᱠᱚᱠᱤᱞᱚ ᱥᱟᱨ ᱛᱤᱱᱟᱹᱜ ᱜᱚᱱᱚᱝᱟᱱ ᱠᱟᱛᱷᱟᱭ ᱞᱟᱹᱭ ᱥᱚᱫᱚᱨ ᱠᱮᱜᱼᱟ᱾ ᱛᱚ ᱡᱟᱦᱟᱸ ᱛᱤᱱᱟᱹᱜ ᱠᱚᱢᱤᱴᱤ ᱠᱚ ᱱᱟᱦᱟᱜ ᱯᱮ, ᱢᱟᱱᱮ ᱮᱡᱮᱱᱴ ᱛᱷᱨᱳ ᱛᱮ ᱡᱟᱦᱟᱸ ᱛᱤᱱᱟᱹᱜ ᱠᱚᱢᱤᱴᱤ ᱯᱮ ᱵᱩᱠᱤᱝ ᱠᱟᱜ ᱛᱟᱵᱚᱣᱟ, ᱡᱷᱟᱲᱠᱷᱚᱸᱰ, ᱵᱮᱝᱜᱚᱞ, ᱩᱲᱤᱥᱥᱟ, ᱡᱟᱦᱟᱸ ᱨᱮᱜᱮ ᱦᱩᱭᱩᱜ, ᱛᱚ ᱢᱟᱹᱞᱤᱠ ᱥᱟᱞᱟᱜ ᱡᱳᱜᱟᱡᱳᱜᱽ ᱠᱟᱛᱮ ᱟᱵᱚ ᱮᱜᱽᱨᱤᱢᱮᱱᱴ ᱯᱮᱯᱟᱨ ᱵᱚᱱ ᱦᱟᱛᱟᱣ ᱢᱟ᱾ ᱮᱡᱮᱱᱴ ᱛᱷᱨᱳ ᱛᱮ ᱵᱤᱱᱟᱹ ᱮᱜᱽᱨᱤᱢᱮᱱᱴ ᱛᱮᱫᱚ ᱱᱟᱦᱟᱜ ᱟᱞᱚ ᱯᱮ ᱯᱟᱹᱛᱭᱟᱹᱜᱼᱟ᱾ ᱟᱯᱮ ᱟᱹᱰᱤ ᱩᱥᱟᱹᱨᱟ MD ᱥᱟᱞᱟᱜ, ᱠᱚᱠᱤᱞᱚ ᱪᱚᱱᱫᱨᱚ ᱢᱟᱦᱟᱱᱛᱚ ᱥᱟᱞᱟᱜ, ᱛᱤᱞᱠᱟᱹ ᱵᱟᱵᱟ ᱚᱯᱮᱨᱟ ᱨᱤᱱᱤᱡ ᱢᱟᱹᱞᱤᱠ ᱥᱟᱞᱟᱜ ᱡᱳᱜᱟᱡᱳᱜᱽ ᱠᱟᱛᱮ ᱛᱤᱱᱟᱹᱜ ᱱᱟᱦᱟᱜ ᱮᱰᱵᱷᱟᱱᱥ ᱠᱚᱯᱮ ᱮᱢ ᱟᱠᱟᱫᱼᱟ, ᱚᱱᱟ ᱡᱷᱚᱛᱚ ᱤᱱᱯᱷᱚᱨᱢᱮᱥᱚᱱ ᱮᱢ ᱠᱟᱛᱮ ᱟᱞᱮ MD ᱥᱟᱨ ᱴᱷᱮᱱ ᱠᱷᱚᱱᱟᱜ ᱮᱜᱽᱨᱤᱢᱮᱱᱴ ᱠᱟᱛᱮ ᱮᱜᱽᱨᱤᱢᱮᱱᱴ ᱯᱮᱯᱟᱨ ᱤᱫᱤ ᱛᱟᱵᱚᱱ ᱯᱮ᱾ ᱟᱨ ᱵᱟᱠᱷᱟᱱ ᱟᱯᱮ ᱱᱟᱦᱟᱜ ᱮᱡᱮᱱᱴ ᱫᱟᱨᱟᱭ ᱛᱮ ᱯᱨᱳᱜᱨᱟᱢ ᱯᱮ ᱵᱩᱠ ᱠᱟᱜᱼᱟ, ᱟᱨ ᱫᱮᱠᱷᱞᱟ ᱵᱮᱲᱮ ᱠᱚ ᱟᱞᱮᱭᱤᱡ ᱢᱟᱹᱞᱤᱠ ᱫᱚ ᱵᱟᱭ ᱵᱟᱲᱟᱭ ᱠᱟᱜᱼᱟ, ᱡᱟᱦᱟᱸ ᱠᱷᱟᱹᱛᱤᱨ ᱱᱟᱦᱟᱜ ᱟᱞᱮ ᱯᱨᱳᱜᱨᱟᱢ ᱠᱚ ᱵᱟᱞᱮ ᱥᱮᱴᱮᱨ ᱫᱟᱲᱮᱭᱟᱜᱼᱟ᱾ ᱛᱚ ᱟᱯᱮ ᱯᱮ ᱟᱹᱲᱤᱥᱚᱜᱼᱟ, ᱛᱚ ᱟᱯᱮ ᱯᱮ ᱯᱷᱟᱸᱥᱟᱜᱼᱟ, ᱠᱤᱱᱛᱩ ᱛᱤᱞᱠᱟᱹ ᱵᱟᱵᱟ ᱚᱯᱮᱨᱟ ᱨᱤᱱᱤᱡ ᱢᱟᱹᱞᱤᱠ ᱫᱚ ᱱᱟᱦᱟᱜ ᱪᱮᱫ ᱦᱚᱸ ᱵᱟᱯᱮ ᱪᱤᱠᱟᱹ ᱫᱟᱲᱮᱭᱟᱭᱟ᱾ ᱪᱮᱫᱟᱜ ᱱᱟᱦᱟᱜ ᱟᱡ ᱫᱚ ᱞᱤᱜᱮᱞᱤ ᱢᱮᱱᱟᱭᱟ, ᱟᱨ ᱟᱱᱞᱤᱜᱮᱞᱤ ᱫᱚ ᱱᱟᱦᱟᱜ ᱵᱟᱭ ᱪᱟᱞᱟᱜ ᱛᱟᱞᱮᱭᱟ ᱟᱞᱮᱭᱤᱡ ᱢᱟᱹᱞᱤᱠ ᱫᱚ ᱱᱟᱦᱟᱜ, ᱚᱱᱠᱟ ᱟᱞᱮᱭᱟᱜ ᱯᱟᱹᱛᱭᱟᱹᱣ ᱢᱮᱱᱟᱜᱼᱟ᱾ ᱟᱨ ᱥᱟᱠᱨᱟᱛ ᱫᱚᱥᱟᱨ ᱨᱮᱱᱟᱜ 17 ᱛᱟᱹᱨᱤᱠᱷ ᱠᱷᱚᱱᱟᱜ ᱟᱞᱮᱭᱟᱜ ᱯᱩᱨᱟᱹ ᱵᱚᱢ ᱵᱚᱢ ᱨᱮ ᱡᱟᱛᱨᱟ ᱪᱟᱞᱟᱜᱼᱟ, ᱯᱩᱨᱟᱹ ᱰᱮᱞᱤ᱾ ᱟᱨ ᱵᱞᱚᱜ ᱛᱟᱵᱚᱱ ᱱᱟᱦᱟᱜ ᱪᱮᱥᱴᱟ ᱦᱩᱭᱩᱜ ᱠᱟᱱᱟ ᱠᱚᱱᱴᱤᱱᱤᱭᱩ ᱟᱹᱜᱩ ᱞᱟᱹᱜᱤᱫ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾